ᱱᱤᱛᱚᱜ ᱤᱧ ᱦᱤᱱᱟᱹᱧᱟ, ᱱᱤᱛᱚᱜ ᱪᱤᱞᱤ ᱠᱟᱱᱟ ᱦᱮᱨᱮᱞ ᱦᱚᱸ ᱵᱟᱭ ᱧᱮᱞ ᱠᱚ ᱯᱮ᱾ ᱢᱟᱹᱡᱷᱤ ᱵᱟᱵᱟ ᱢᱚᱧᱪ ᱨᱮ ᱡᱚᱛᱚ ᱜᱤᱫᱽᱨᱟᱹ ᱡᱤᱛᱱᱟ ᱵᱷᱤ ᱱᱤᱛ ᱵᱚ ᱯᱟᱭᱫᱟ ᱟᱠᱟᱱ, ᱩᱱᱠᱩ ᱫᱚᱯᱮ ᱟᱹᱭᱢᱟᱹᱭ ᱠᱟᱱᱟ, ᱟᱹᱭᱢᱟᱹᱭ ᱠᱟᱱᱟ ᱯᱮ᱾ ᱦᱚᱲ ᱦᱚᱯᱚᱱ, ᱟᱵᱚᱣᱟᱜ ᱦᱟᱹᱛᱭᱟᱹᱨ ᱫᱚ ᱟᱵᱚ ᱴᱷᱮᱱ ᱵᱚᱱ ᱫᱚᱦᱚ ᱠᱟᱜᱼᱟ᱾ ᱟᱜᱟᱨ ᱟᱵᱚᱣᱟᱜ ᱦᱟᱹᱛᱭᱟᱹᱨ ᱵᱟᱵᱚᱱ ᱫᱚᱦᱚ ᱠᱟᱜᱼᱟ, ᱟᱵᱚ ᱫᱟᱲᱮ ᱵᱟᱵᱚᱱ ᱟᱹᱭᱠᱟᱹᱣᱟ᱾ ᱥᱮᱫᱟᱭᱟᱜ ᱡᱤᱱᱤᱥ ᱟᱵᱚ ᱫᱷᱤᱨᱮ ᱫᱷᱤᱨᱮ ᱛᱮᱵᱚᱱ ᱦᱤᱲᱤᱧ ᱤᱫᱤᱭᱮᱫᱟ᱾ ᱚᱱᱟ ᱠᱟᱨᱚᱱ ᱛᱮ ᱟᱜᱼᱥᱟᱨ ᱯᱟᱹᱲᱤ ᱦᱚᱸᱵᱚᱱ ᱦᱤᱲᱤᱧ ᱟᱠᱟᱫᱼᱟ᱾ ᱡᱚᱵ ᱟᱵᱚ ᱚᱱᱠᱟ ᱞᱟᱹᱠᱛᱤ ᱯᱟᱲᱟᱣ ᱵᱚᱱᱟ᱾ ᱡᱚᱦᱟᱨ ᱜᱮ᱾ ᱟᱨ ᱢᱤᱫᱴᱮᱱ ᱠᱟᱛᱷᱟ, ᱱᱚᱰᱮ ᱵᱤᱱᱤᱭᱟᱹᱞ ᱟᱛᱳ ᱨᱮᱜᱮ ᱢᱮᱱᱟᱭᱟ, ᱵᱤᱱᱤᱭᱟᱹᱞ ᱡᱤᱨᱡᱟᱹᱞᱤ ᱢᱚᱭᱫᱟᱱ ᱨᱮᱜᱮ ᱢᱮᱱᱟᱭᱟ᱾ ᱧᱮᱞ ᱫᱟᱲᱮᱭᱟᱜ ᱠᱟᱱᱟ, ᱱᱩᱭ ᱢᱟᱨᱟᱝ ᱵᱟ ᱢᱮᱱᱟᱭᱟ, ᱟᱜᱼᱥᱟᱨ, ᱤᱭᱟᱹ, ᱟᱜ ᱢᱮᱱᱟᱜ ᱛᱟᱭᱟ ᱟᱨ ᱱᱤᱭᱟᱹ ᱥᱟᱨ ᱢᱮᱱᱟᱜ ᱛᱟᱭᱟ᱾ ᱯᱟᱹᱦᱞᱤ ᱵᱟᱨ ᱚᱱᱠᱟ ᱧᱮᱞ ᱮᱱᱟ ᱵᱚᱞᱮ ᱱᱤᱛᱚᱜ ᱠᱟᱛᱮ ᱟᱵᱚ ᱠᱚᱨᱮᱱ ᱱᱤᱭᱟᱹ ᱭᱟᱝ ᱠᱚᱲᱟ ᱠᱚ ᱟᱜᱼᱥᱟᱨ ᱯᱟᱹᱲᱤ ᱛᱩᱛᱩᱧ ᱦᱚᱸ ᱵᱟᱠᱚ ᱵᱟᱰᱟᱭᱟ᱾ ᱟᱨ ᱵᱮᱱᱟᱣ ᱦᱚᱸᱠᱚ ᱵᱟᱰᱟᱭᱟ᱾ ᱟᱨ ᱱᱤᱛ ᱠᱟᱛᱮ ᱡᱟᱫᱟ ᱟᱵᱚ ᱦᱚᱲ ᱠᱚ ᱠᱚᱪᱞᱚᱱ ᱦᱚᱪᱚᱜ ᱠᱟᱱᱟ᱾ ᱚᱠᱚᱭ ᱫᱚ ᱠᱷᱮᱛ ᱵᱟᱵᱚᱫ ᱛᱮ, ᱚᱠᱚᱭ ᱫᱚ ᱟᱵᱚ ᱠᱚᱨᱮᱱ ᱵᱟᱹᱦᱩ ᱵᱤᱴᱤ ᱠᱚ ᱨᱮᱯ ᱦᱚᱪᱚᱜ ᱠᱟᱱᱟ, ᱟᱭᱢᱟ ᱞᱮᱠᱟᱱ ᱥᱳᱥᱚᱱ ᱦᱚᱪᱚᱜ ᱠᱟᱱᱟ ᱠᱚ ᱱᱤᱛ ᱦᱚᱸ᱾ ᱞᱮᱠᱤᱱ ᱟᱵᱚ ᱥᱚᱢᱟᱡᱽ ᱨᱮ ᱱᱤᱛ ᱦᱚᱸ ᱵᱚᱞᱮ ᱟᱜ ᱯᱟᱹᱲᱤ ᱥᱟᱨ ᱠᱚ ᱵᱮᱱᱟᱣ ᱵᱟᱠᱚ ᱵᱟᱰᱟᱭᱟ᱾ ᱞᱮᱠᱤᱱ ᱱᱩᱭ ᱢᱟᱨᱟᱝ ᱵᱟᱭ ᱧᱮᱞ ᱠᱮᱫᱮᱭᱟ, ᱟᱜ ᱢᱮᱱᱟᱜ ᱛᱟᱭᱟ, ᱯᱟᱹᱲᱤ ᱠᱚ ᱢᱮᱱᱟᱜ ᱛᱟᱭᱟ, ᱥᱟᱨ ᱠᱚ ᱢᱮᱱᱟᱜ ᱛᱟᱭᱟ᱾ ᱟᱫᱚ ᱢᱤᱫ ᱵᱟᱨ ᱠᱟᱛᱷᱟ ᱱᱩᱭ ᱴᱷᱮᱱ ᱵᱚᱱ ᱵᱩᱡᱷᱟᱹᱣ ᱧᱚᱜᱼᱟ, ᱪᱮᱫᱟᱜ ᱪᱚ ᱱᱤᱛᱚᱜ ᱟᱵᱚᱣᱟᱜ ᱭᱩᱜᱽ, ᱱᱤᱛᱚᱜ ᱭᱟᱝ ᱠᱚᱲᱟ ᱠᱚᱣᱟᱜ ᱭᱩᱜᱽ ᱨᱮ ᱱᱤᱛᱚᱜ ᱚᱠᱚᱭ ᱦᱚᱸ ᱵᱟᱠᱚ ᱵᱟᱰᱟᱭᱟ᱾ ᱱᱩᱠᱩ ᱠᱚᱲᱟ ᱠᱚᱧ ᱠᱩᱞᱤ ᱠᱚᱣᱟ, ᱟᱜᱼᱥᱟᱨ ᱯᱟᱹᱲᱤ ᱛᱩᱧ ᱯᱮ ᱵᱟᱰᱟᱭᱟ? ᱵᱟᱠᱚ ᱞᱟᱹᱭ ᱫᱟᱲᱮᱭᱟᱜᱼᱟ ᱦᱟᱸᱜ᱾ ᱟᱫᱚ ᱱᱤᱭᱟᱹ ᱵᱷᱤᱰᱤᱭᱳ ᱜᱮ ᱢᱟᱫᱽᱫᱷᱚᱢ ᱛᱮ ᱟᱯᱮᱧ ᱞᱟᱹᱭ ᱢᱮᱱᱫᱟ, ᱯᱷᱩᱴᱵᱚᱞ ᱠᱷᱟᱱ ᱡᱮᱞᱮᱧ ᱛᱟᱦᱮᱱ ᱯᱮ, ᱱᱤᱭᱟᱹ ᱟᱜᱼᱥᱟᱨ ᱯᱟᱹᱲᱤ ᱵᱮᱱᱟᱣ ᱯᱮ᱾ ᱦᱤᱡᱩᱜ ᱠᱟᱱ ᱫᱤᱱ ᱨᱮ ᱟᱵᱚ ᱦᱚᱲ ᱫᱤᱠᱩ ᱯᱩᱥᱤ ᱠᱚ ᱞᱟᱜᱟ ᱵᱚᱱ ᱞᱟᱹᱜᱤᱫ᱾ ᱪᱮᱫᱟᱜ ᱱᱤᱛᱚᱜ ᱡᱩᱜᱽ ᱚᱛ ᱢᱮᱱᱟᱜ ᱛᱟᱢᱟ ᱠᱚ ᱨᱮᱡ ᱮᱢᱮᱭᱟ᱾ ᱴᱷᱤᱠ ᱜᱮᱭᱟ, ᱟᱫᱚ ᱚᱱᱟᱛᱮ ᱱᱟᱥᱮᱭᱟᱜ ᱟᱜᱼᱥᱟᱨ ᱯᱟᱹᱲᱤ ᱵᱮᱱᱟᱣ ᱡᱚᱨᱩᱨᱤ ᱠᱟᱱᱟ᱾ ᱵᱟᱢ ᱵᱮᱱᱟᱣ ᱞᱮᱠᱷᱟᱱ ᱟᱢ ᱟᱹᱫᱤᱵᱟᱹᱥᱤ ᱦᱚᱸ ᱵᱟᱢ ᱠᱟᱦᱞᱟᱣᱟ᱾ ᱢᱟᱲᱟᱝ ᱨᱮ, ᱢᱟᱨᱟᱝ ᱵᱟ, ᱟᱢᱟᱜ ᱧᱩᱛᱩᱢ ᱪᱮᱫ ᱠᱟᱱᱟ? ᱢᱟᱫᱟᱱ ᱦᱮᱢᱵᱨᱚᱢ᱾ ᱚᱠᱟ ᱨᱮᱱ ᱠᱟᱱᱟᱢ? ᱠᱷᱮᱢᱯᱩᱨ᱾ ᱠᱷᱮᱢᱯᱩᱨ ᱚᱠᱟ ᱪᱮᱫ ᱠᱟᱱᱟ? ᱚᱱᱛᱮ ᱠᱟᱫᱣᱟ ᱰᱤᱥᱴᱨᱤᱠᱴ᱾ ᱚ, ᱠᱟᱫᱣᱟ ᱯᱨᱚᱠᱷᱚᱸᱰ᱾ ᱚ, ᱠᱟᱫᱣᱟ ᱯᱨᱚᱠᱷᱚᱸᱰ᱾ ᱦᱮᱸ᱾ ᱵᱚᱞᱮ ᱟᱞᱮᱭᱟᱜ ᱵᱤᱫᱷᱟᱱ ᱥᱚᱵᱷᱟ ᱦᱚᱸ ᱯᱟᱲᱟᱜ ᱠᱟᱱᱟ, ᱟᱵᱚᱣᱟᱜ ᱵᱤᱫᱷᱟᱱ ᱥᱚᱵᱷᱟ ᱦᱚᱸ ᱯᱟᱲᱟᱜ ᱠᱟᱱᱟ᱾ ᱟᱪᱪᱷᱟ, ᱚᱸᱰᱮᱱᱤᱡ ᱵᱚᱞᱮ ᱦᱟᱱᱮ ᱠᱮᱢᱯᱩᱨ ᱵᱚᱞᱮ ᱤᱭᱟᱹ, ᱠᱟᱫᱣᱟ, ᱦᱮᱸ? ᱦᱮᱸ, ᱠᱟᱫᱣᱟ᱾ ᱚᱸᱰᱮ ᱠᱷᱚᱱ ᱦᱮᱡ ᱟᱠᱟᱱᱟ᱾ ᱩᱱᱟᱹᱜ ᱡᱤᱞᱤᱧ ᱠᱷᱚᱡ, ᱠᱚᱢ ᱥᱮ ᱠᱚᱢ 50 ᱠᱤᱞᱳᱢᱤᱴᱟᱨ ᱠᱷᱚᱱ ᱚᱸᱰᱮᱢ ᱦᱮᱡ ᱟᱠᱟᱱᱟ᱾ ᱦᱮᱸ᱾ ᱟᱨ ᱚᱸᱰᱮ ᱠᱟᱹᱴᱷᱤᱭᱟᱹ ᱪᱮᱫᱟᱜ ᱮᱢ ᱪᱟᱞᱟᱣ ᱞᱮᱱᱟ? ᱠᱟᱹᱴᱷᱤᱭᱟᱹ ᱫᱚ ᱪᱮᱫᱟᱜ ᱚᱸᱰᱮ ᱪᱟᱞᱟᱜ ᱨᱮᱭᱟᱜ ᱢᱟᱱᱮ ᱦᱮᱱᱟᱜᱼᱟ, ᱚᱸᱰᱮ ᱫᱚ ᱮᱠᱮᱱ ᱫᱤᱠᱩ ᱯᱩᱥᱤ ᱜᱮ ᱡᱟᱫᱟ ᱦᱚᱲ ᱵᱟᱹᱱᱩᱜ ᱠᱟᱹᱴᱷᱤᱭᱟᱹ ᱨᱮ ᱫᱤᱠᱩ ᱯᱩᱥᱤ ᱜᱮ ᱡᱟᱫᱟ ᱢᱮᱱᱟᱜ ᱠᱚᱣᱟ? ᱦᱮᱸ᱾ ᱚᱱᱟᱛᱮ ᱵᱟᱢ ᱪᱟᱞᱟᱣ ᱞᱮᱱᱟ? ᱚᱱᱟᱛᱮ ᱵᱟᱹᱧ ᱪᱟᱞᱟᱣ ᱞᱮᱱᱟ᱾ ᱟᱨ ᱱᱚᱰᱮ ᱫᱚ ᱦᱚᱲ ᱟᱹᱯᱩᱥ ᱦᱚᱲ ᱛᱟᱞᱟᱨᱮ ᱦᱮᱱᱟᱜ ᱵᱚᱱᱟ, ᱛᱤᱱᱟᱹᱜ ᱱᱟᱯᱟᱭ, ᱚᱱᱟ ᱜᱮᱵᱚᱱ ᱢᱮᱱᱫᱟ᱾ ᱱᱤᱛ ᱧᱮᱞ ᱢᱮ, ᱦᱚᱲ ᱦᱚᱯᱚᱱ, ᱦᱚᱲ ᱦᱚᱯᱚᱱ ᱟᱵᱚ ᱟᱜ ᱯᱟᱹᱲᱤ ᱞᱟᱹᱭᱛᱮ ᱚᱠᱟ ᱨᱮᱵᱚᱱ ᱦᱮᱡ ᱟᱠᱟᱱᱟ? ᱦᱮᱸ? ᱟᱜ ᱯᱟᱹᱲᱤ ᱞᱟᱹᱭᱛᱮ ᱚᱠᱟ ᱨᱮᱵᱚᱱ ᱦᱮᱡ ᱟᱠᱟᱱᱟ? ᱟᱨ ᱤᱧ ᱦᱚᱲ ᱠᱟᱹᱱᱟᱹᱧ, ᱤᱧ ᱟᱜ ᱯᱟᱹᱲᱤ ᱞᱟᱹᱭᱛᱮᱧ ᱦᱮᱡ ᱟᱠᱟᱱᱟ᱾ ᱱᱤᱛ ᱠᱟᱛᱮ ᱠᱚᱲᱟ ᱜᱤᱫᱽᱨᱟᱹ ᱟᱜ ᱯᱟᱹᱲᱤ ᱡᱩᱡᱩᱛ ᱵᱟᱯᱮ ᱵᱟᱲᱟᱭᱟ᱾ ᱱᱤᱛ ᱯᱮ ᱡᱩᱛ ᱡᱚᱝᱟ, ᱚᱠᱚᱭ ᱞᱟᱹᱜᱤᱫ ᱯᱮ ᱡᱩᱛ ᱡᱚᱝᱟ? ᱫᱤᱠᱩ ᱞᱟᱜᱟ ᱥᱮ ᱦᱚᱲ ᱞᱟᱜᱟ? ᱫᱤᱠᱩ ᱟᱹᱜᱩᱭᱟ ᱪᱮᱫ? ᱵᱟᱱᱫᱩᱠ᱾ ᱟᱨ ᱦᱚᱲ ᱪᱮᱫ ᱟᱹᱜᱩᱭᱟ? ᱟᱜ ᱯᱟᱹᱲᱤ ᱛᱤᱧ, ᱱᱩᱭ ᱠᱟᱹᱱᱟᱹᱧ ᱟᱹᱫᱤᱵᱟᱹᱥᱤ᱾ ᱟᱹᱫᱤᱵᱟᱹᱥᱤ ᱥᱟᱱᱛᱟᱞ ᱦᱚᱯᱚᱱ᱾ ᱢᱟ ᱪᱮᱫ ᱯᱮ ᱢᱤᱛᱟᱹᱧ ᱠᱟᱱᱟ? ᱱᱤᱭᱟᱹ ᱧᱮᱞ ᱠᱟᱛᱮ ᱟᱯᱮ ᱡᱚᱛᱚᱣᱟᱜ ᱯᱮ ᱠᱟᱹᱢᱤ ᱫᱟᱲᱮᱭᱟᱜᱼᱟ ᱟᱨ ᱟᱜ ᱯᱟᱹᱲᱤ ᱡᱩᱛ ᱦᱚᱪᱚᱭ ᱯᱮ ᱥᱮ ᱯᱮ ᱡᱩᱛ ᱫᱟᱲᱮᱭᱟᱜᱼᱟ᱾ ᱟᱜ ᱥᱟᱨ ᱯᱟᱹᱲᱤ ᱛᱩᱧ ᱞᱟᱹᱜᱤᱫ ᱜᱮ ᱠᱚᱲᱟ ᱠᱚ ᱵᱟᱠᱚ ᱨᱮᱵᱮᱱᱚᱜ ᱠᱟᱱᱟ᱾ ᱱᱤᱛᱚᱜ ᱯᱷᱩᱴᱵᱚᱞ ᱢᱮᱱᱟᱜᱼᱟ, ᱱᱟᱭᱤᱴ ᱫᱷᱟᱢᱟᱠᱟ ᱢᱮᱱᱟᱜᱼᱟ, ᱱᱤᱭᱟᱹ ᱨᱮ ᱡᱟᱫᱟ ᱫᱷᱮᱭᱟᱱ ᱢᱮᱱᱟᱜ ᱛᱟᱠᱚᱣᱟ᱾ ᱱᱤᱭᱟᱹ ᱵᱟᱨᱮ ᱛᱮ ᱪᱮᱫ ᱮᱢ ᱢᱮᱱᱟ? ᱚᱱᱟ ᱫᱷᱮᱭᱟᱱ ᱨᱮ ᱫᱚ ᱪᱮᱫ, ᱪᱟᱞᱟᱜ ᱟᱠᱚ ᱛᱷᱚᱲᱟ ᱢᱤᱫ ᱜᱷᱟᱹᱲᱤ ᱢᱚᱡᱽ ᱠᱚ ᱟᱹᱭᱠᱟᱹᱣᱟ᱾ ᱚᱸᱰᱮ ᱠᱚ ᱦᱮᱡ ᱞᱮᱱ ᱠᱷᱟᱡ ᱚᱠᱚᱨ ᱫᱮᱱ ᱥᱮ ᱫᱟᱠᱟ ᱤᱢᱟᱹᱧ ᱢᱮ, ᱫᱮᱱ ᱫᱟᱠᱟ ᱤᱢᱟᱹᱧ ᱢᱮ᱾ ᱟᱨ ᱚᱱᱟ ᱫᱟᱠᱟ ᱦᱟᱸᱜ ᱵᱟᱭ ᱮᱢᱟᱢ ᱠᱷᱟᱡ ᱴᱩᱠᱩᱡ ᱠᱚᱢ ᱠᱚᱞᱥᱟ ᱯᱚᱥᱟ ᱠᱟᱜ ᱛᱟᱭᱟ, ᱪᱮᱫ ᱛᱮᱢ ᱞᱟᱜᱟ ᱜᱤᱰᱤ ᱠᱟᱫᱮᱭᱟ? ᱢᱟᱥᱮ, ᱟᱫᱚ ᱜᱟᱹᱞᱛᱤ ᱫᱚ ᱚᱠᱚᱭᱟᱜ? ᱚᱠᱚᱭ ᱧᱮᱧᱮᱞᱮ ᱪᱟᱞᱟᱣ ᱠᱟᱱ ᱯᱷᱩᱴᱵᱚᱞ ᱧᱮᱧᱮᱞ, ᱩᱱᱤᱭᱟᱜ ᱜᱟᱹᱞᱛᱤ, ᱟᱨ ᱚᱲᱟᱜ ᱨᱮᱱ ᱦᱚᱲᱟᱜ ᱜᱟᱹᱞᱛᱤ ᱫᱚ ᱵᱟᱝ᱾ ᱟᱢᱟᱜ ᱠᱟᱹᱢᱤ ᱪᱷᱚᱲ ᱠᱟᱛᱮ ᱯᱷᱩᱴᱵᱚᱞ ᱧᱮᱞ ᱮᱢ ᱪᱟᱞᱟᱜᱼᱟ᱾ ᱢᱮᱱ ᱪᱤᱡᱽ ᱠᱟᱱᱟ ᱵᱚᱞᱮ ᱟᱜ ᱥᱟᱨ ᱯᱟᱹᱲᱤ ᱪᱮᱫᱟᱜ ᱛᱩᱛᱩᱧ ᱦᱚᱸ ᱵᱟᱠᱚ ᱪᱮᱪᱮᱫ ᱫᱟ ᱥᱮ ᱵᱮᱱᱟᱣ ᱦᱚᱸ ᱠᱚ ᱪᱮᱫ ᱫᱟ? ᱟᱨ ᱯᱷᱩᱴᱵᱚᱞ ᱫᱚ ᱠᱟᱹᱴᱤᱡ ᱜᱤᱫᱽᱨᱟᱹ ᱠᱷᱚᱡ ᱠᱚ ᱪᱮᱫ ᱠᱚ ᱫᱷᱩᱨᱟᱹᱣ ᱠᱟᱜ ᱠᱟᱱᱟ, ᱞᱮᱠᱤᱱ ᱟᱜ ᱥᱟᱨ ᱯᱟᱹᱲᱤ ᱵᱮᱱᱟᱣ ᱵᱟᱠᱚ ᱵᱮᱱᱟᱣ ᱫᱟ᱾ ᱟᱫᱚ ᱚᱱᱟ ᱫᱚ ᱦᱚᱲ ᱦᱚᱯᱚᱱᱟᱜ ᱟᱯᱩᱥ ᱪᱮᱫ? ᱞᱚᱲᱚ ᱜᱮᱭᱟᱵᱚᱱ ᱦᱚᱲ᱾ ᱚᱱᱟ ᱫᱚᱠᱚ ᱢᱮᱱ ᱠᱟᱫᱟ ᱪᱮᱫ? ᱱᱤᱭᱟᱹ ᱦᱚᱸ ᱜᱟᱹᱞᱛᱤ ᱠᱟᱛᱷᱟ ᱢᱤᱫ ᱜᱷᱟᱹᱲᱤᱧ ᱢᱮᱱ ᱫᱟᱲᱮᱭᱟᱜᱼᱟ᱾ ᱚᱱᱟ ᱫᱚᱠᱚ ᱢᱮᱱ ᱠᱟᱫᱟ ᱦᱟᱲᱟᱢ ᱦᱚᱲ ᱡᱩᱜᱽ ᱨᱮ, ᱤᱧ ᱦᱚᱧ ᱢᱮᱱ ᱫᱟᱲᱮᱭᱟᱜᱼᱟ᱾ ᱠᱚᱲᱟ ᱜᱤᱫᱽᱨᱟᱹ ᱡᱤᱛᱱᱟ ᱵᱷᱤ ᱱᱤᱛ ᱵᱚ ᱯᱟᱭᱫᱟ ᱟᱠᱟᱱ, ᱩᱱᱠᱩ ᱫᱚ ᱯᱮ ᱟᱹᱭᱢᱟᱹᱭ ᱠᱟᱱᱟ᱾ ᱟᱹᱭᱢᱟᱹᱭ ᱠᱟᱱᱟ ᱯᱮ᱾ ᱟᱨ ᱱᱤᱛᱚᱜ ᱤᱧ ᱦᱤᱱᱟᱹᱧᱟ, ᱱᱤᱛᱚᱜ ᱪᱤᱞᱤ ᱠᱟᱱᱟ? ᱦᱮᱨᱮᱞ ᱢᱟ ᱧᱮᱞ ᱠᱚ ᱯᱮ᱾ ᱢᱟᱹᱡᱷᱤ ᱵᱟᱵᱟ, ᱢᱚᱧᱪ ᱨᱮ ᱡᱚᱛᱚ᱾ ᱦᱤᱡᱩᱜ ᱛᱟᱵᱚᱱ ᱯᱮ᱾ ᱟᱨ ᱱᱤᱭᱟᱹ ᱠᱟᱛᱷᱟ ᱡᱚᱛᱚ ᱟᱣᱩᱴᱚᱜᱼᱟ᱾ ᱚᱱᱟ ᱧᱮᱞ ᱠᱟᱛᱮ ᱤᱧ ᱢᱮᱱᱫᱟ, ᱦᱮᱨᱮᱞ ᱦᱚᱯᱚᱱ ᱠᱟᱱᱟ ᱯᱮ, ᱟᱜ ᱦᱚᱯᱚᱱ ᱡᱩᱛ ᱡᱚᱝᱟᱜ ᱯᱮ, ᱛᱟᱠᱮ ᱟᱵᱚ ᱵᱚᱱ ᱜᱚᱡ ᱫᱟᱲᱮᱭᱟᱠᱚ ᱦᱚᱲ᱾ ᱟᱛᱳ ᱨᱮᱱ ᱢᱟᱹᱡᱷᱤ ᱵᱟᱵᱟ᱾ ᱪᱤᱞᱤ? ᱫᱤᱠᱩ ᱦᱚᱯᱚᱱ ᱵᱚᱱ ᱜᱚᱡ ᱠᱚᱣᱟ᱾ ᱟᱸᱡᱚᱢ ᱢᱮ, ᱱᱤᱭᱟᱹ ᱟᱜ ᱯᱟᱹᱲᱤ ᱫᱚ ᱨᱟᱠᱥᱟ ᱞᱟᱹᱜᱤᱫ ᱠᱟᱱᱟ᱾ ᱟᱛᱢᱚ ᱨᱟᱠᱥᱟ ᱞᱟᱹᱜᱤᱫ᱾ ᱟᱢ ᱪᱮᱫ ᱮᱢ ᱜᱚᱡ ᱠᱚᱣᱟ ᱟᱹᱣᱲᱤ ᱫᱚ? ᱟᱹᱣᱲᱤ ᱫᱚ ᱛᱤᱱ ᱡᱚᱠᱷᱟᱡ ᱭᱩᱫᱷ ᱦᱩᱭᱩᱜᱼᱟ ᱩᱱ ᱡᱚᱠᱷᱟᱡ᱾ ᱛᱤᱱ ᱡᱚᱠᱷᱟᱡ ᱭᱩᱫᱷ ᱦᱩᱭᱩᱜᱼᱟ ᱩᱱ ᱡᱚᱠᱷᱟᱡ᱾ ᱪᱮᱫ ᱞᱟᱹᱜᱤᱫ ᱭᱩᱫᱷ ᱦᱩᱭᱩᱜᱼᱟ? ᱪᱮᱫ ᱞᱟᱹᱜᱤᱫ? ᱟᱵᱚᱣᱟᱜ ᱚᱛ ᱡᱩᱢᱤ ᱡᱟᱭᱜᱟ ᱡᱚᱛᱚ ᱫᱤᱠᱩ ᱠᱚ ᱦᱟᱹᱥᱟᱹᱨᱤ ᱪᱟᱵᱟᱣ ᱠᱟᱜᱼᱟ᱾ ᱟᱵᱚ ᱴᱷᱮᱡ ᱦᱚᱲ ᱢᱟ ᱟᱜ ᱯᱟᱹᱲᱤ ᱦᱚᱸ ᱵᱟᱹᱱᱩᱜ ᱛᱟᱵᱚᱱ᱾ ᱟᱨ ᱪᱮᱫ ᱛᱮ ᱩᱱᱤ ᱫᱚᱢ ᱭᱩᱫᱷᱮᱭᱟ? ᱩᱱᱤ ᱢᱟ ᱦᱤᱡᱩᱜ, ᱦᱟᱱᱮ ᱦᱟᱸᱜ ᱵᱟᱱᱫᱩᱠ ᱦᱟᱸᱜ ᱴᱷᱮᱥᱟᱣ ᱢᱮ, ᱢᱮᱱᱮᱭᱟ, "ᱜᱚᱡ ᱠᱤᱫᱤᱧᱟ, ᱜᱚᱡ ᱠᱤᱫᱤᱧᱟ, ᱜᱚᱡ ᱠᱤᱫᱟᱹᱧ᱾" ᱦᱮᱸ? ᱢᱟᱥᱮ ᱪᱷᱟᱞ ᱯᱮ᱾ ᱢᱟ᱾ ᱠᱟᱛᱷᱟ ᱠᱟᱱᱟ ᱥᱮ ᱵᱟᱝ? ᱢᱮᱱ ᱯᱮ ᱵᱟᱝ? ᱠᱟᱛᱷᱟ ᱚᱱᱩᱢᱟᱱ ᱫᱚᱦᱚᱭ ᱯᱮ᱾ ᱱᱤᱭᱟᱹ ᱠᱟᱛᱷᱟ ᱨᱮ ᱤᱧ ᱫᱚᱧ ᱢᱮᱱ ᱠᱮᱫᱟ, ᱦᱚᱲ ᱡᱚᱱᱚᱢ ᱠᱟᱱᱟ ᱵᱚᱱ, ᱦᱚᱲ ᱦᱚᱯᱚᱱ᱾ ᱟᱵᱚᱣᱟᱜ ᱦᱟᱹᱛᱭᱟᱹᱨ ᱫᱚ ᱟᱵᱚ ᱴᱷᱮᱱ ᱵᱚᱱ ᱫᱚᱦᱚ ᱠᱟᱜᱼᱟ᱾ ᱟᱜᱟᱨ ᱟᱵᱚᱣᱟᱜ ᱦᱟᱹᱛᱭᱟᱹᱨ ᱵᱟᱵᱚᱱ ᱫᱚᱦᱚ ᱠᱟᱜᱼᱟ, ᱟᱵᱚ ᱫᱟᱲᱮ ᱵᱟᱵᱚᱱ ᱟᱹᱭᱠᱟᱹᱣᱟ᱾ ᱪᱮᱫᱟᱜ? ᱟᱨ ᱱᱤᱭᱟᱹ ᱦᱚᱸ ᱛᱤᱱ ᱡᱚᱠᱷᱟᱡ ᱩᱱᱠᱩ ᱠᱚ ᱦᱩᱞ ᱠᱚ ᱡᱟᱱᱟᱢᱟ, ᱛᱚᱵ ᱟᱵᱚ ᱦᱩᱞ ᱵᱚᱱ ᱡᱟᱱᱟᱢᱟ, ᱠᱷᱟᱡ ᱤᱱᱠᱟ ᱨᱮᱫᱚ ᱵᱟᱵᱚᱱ ᱡᱟᱱᱟᱢᱟ᱾ ᱟᱨ ᱱᱤᱭᱟᱹ ᱫᱚ ᱣᱟᱡᱤᱵ ᱠᱟᱛᱷᱟ ᱠᱟᱱᱟ᱾ ᱟᱠᱚ ᱠᱚ ᱵᱟᱫᱢᱟᱥ ᱠᱚ ᱠᱟᱹᱢᱤ ᱠᱟᱜᱼᱟ, ᱟᱵᱚ ᱵᱟᱫᱢᱟᱥ᱾ ᱟᱹᱠᱷᱤᱨ ᱨᱮ ᱟᱫᱚ ᱵᱟᱫᱢᱟᱥᱤ ᱠᱟᱹᱢᱤ ᱨᱮᱭᱟᱝ ᱦᱮᱱᱟᱜᱼᱟ᱾ ᱛᱚ ᱢᱚᱛᱞᱚᱵ ᱩᱱᱠᱩ ᱢᱟ ᱵᱟᱫᱢᱟᱥᱤ ᱠᱚ ᱠᱟᱹᱢᱤ ᱜᱮᱭᱟ, ᱟᱨ ᱟᱢ ᱴᱷᱮᱱ ᱢᱟ ᱥᱟᱢᱟᱱ ᱢᱟ ᱵᱟᱹᱱᱩᱜ ᱛᱟᱢᱟ, ᱟᱫᱚᱢ ᱪᱤᱠᱟᱹᱭᱟ ᱩᱱ ᱡᱚᱠᱷᱟᱡ? ᱛᱟᱭᱚᱢ ᱢᱮ ᱦᱟᱸᱜ᱾ ᱟᱫᱚ ᱚᱱᱟ ᱠᱟᱱ ᱜᱮᱭᱟ ᱡᱚᱛᱚ ᱠᱷᱚᱡ ᱵᱟᱹᱲᱦᱤᱭᱟᱹ ᱠᱟᱛᱷᱟ᱾ ᱦᱚᱲ ᱦᱚᱯᱚᱱ ᱠᱟᱱᱟ ᱵᱚᱱ, ᱡᱚᱛᱚ ᱟᱜ ᱟᱹᱯᱟᱹᱲ ᱵᱚᱱ ᱵᱮᱱᱟᱣ ᱡᱚᱝᱟ ᱟᱨ ᱵᱚᱱ ᱫᱚᱦᱚᱭᱟ ᱥᱚᱸᱜᱮ ᱨᱮ, ᱛᱟᱠᱤ ᱛᱤᱱ ᱡᱚᱠᱷᱚᱱ ᱢᱚᱠᱟ ᱦᱤᱡᱩᱜᱼᱟ ᱩᱱ ᱡᱚᱠᱷᱚᱱ ᱵᱚᱱ ᱛᱩᱫᱟ᱾ ᱟᱫᱚ ᱢᱚᱠᱟ ᱦᱮᱡ ᱴᱷᱤᱠ ᱠᱟᱱ ᱛᱟᱢᱟ, ᱟᱫᱚ ᱵᱟᱹᱱᱩᱜ ᱛᱟᱢᱟ ᱟᱜ ᱟᱹᱯᱟᱹᱲ ᱜᱮ, ᱟᱫᱚᱢ ᱪᱤᱠᱟᱹᱭᱟ? ᱱᱤᱛᱚᱧ ᱢᱮᱱᱟ, ᱟᱸᱡᱚᱢ ᱢᱮ, ᱵᱟᱵᱟ, ᱢᱟᱨᱟᱝ ᱵᱟ, ᱱᱤᱛᱚᱧ ᱢᱮᱱᱟ, ᱵᱟᱯᱞᱟ ᱵᱤᱦᱟᱹ ᱨᱮ ᱟᱜ ᱟᱹᱯᱟᱹᱲᱤ ᱠᱚ ᱥᱮᱸᱫᱽᱨᱟᱭᱟ᱾ ᱦᱮᱸ? ᱩᱱ ᱡᱚᱠᱷᱮᱡ ᱵᱟᱝ ᱫᱚ ᱜᱚᱰᱮᱛ ᱴᱷᱮᱱ ᱛᱟᱦᱮᱱᱟ, ᱵᱟᱝ ᱫᱚ ᱱᱟᱭᱠᱮ ᱴᱷᱮᱱ, ᱵᱟᱝ ᱫᱚ ᱢᱟᱹᱡᱷᱤ ᱵᱟᱵᱟ ᱴᱷᱮᱱ, ᱵᱟᱝ ᱫᱚ ᱟᱨ ᱠᱚ ᱜᱟᱹᱱᱤ ᱜᱟᱹᱨᱤᱵ ᱴᱷᱮᱱ ᱵᱟᱝ ᱛᱟᱦᱮᱱᱟ᱾ ᱩᱱ ᱡᱚᱠᱷᱚᱱ ᱠᱚᱭ ᱵᱟᱲᱟᱭᱟᱠᱚ, ᱟᱜ ᱠᱚ, ᱚᱱᱟ ᱡᱩᱫᱤ ᱡᱚᱠᱷᱮᱡ ᱟᱜ ᱟᱹᱯᱟᱹᱲᱤ ᱞᱟᱜᱟᱜ ᱠᱟᱱᱟ᱾ ᱟᱫᱚ ᱚᱱᱮ ᱱᱤᱭᱟᱹ ᱜᱮᱛᱚ ᱚᱠᱟ ᱨᱮᱵᱚᱱ ᱥᱚᱢᱟᱡᱽ ᱫᱟ, ᱚᱠᱟ ᱨᱮᱵᱚᱱ ᱵᱩᱡᱷᱟᱹᱣ ᱫᱟ ᱵᱚᱞᱮ ᱟᱜ ᱟᱹᱯᱟᱹᱲᱤᱧ ᱫᱚᱦᱚᱭᱟ᱾ ᱦᱚᱸᱜᱼᱚ ᱱᱤᱭᱟᱹ ᱫᱚ ᱚᱠᱚᱨ ᱥᱚᱢᱟᱡᱽ ᱫᱚ᱾ ᱫᱷᱟᱹᱨᱛᱤ ᱡᱟᱠᱟᱛ ᱟᱹᱫᱤᱵᱟᱹᱥᱤ ᱤᱧ ᱴᱷᱮᱱ ᱦᱮᱱᱟᱜᱼᱟ᱾ ᱛᱮᱦᱮᱧ ᱫᱚ᱾ ᱟᱫᱚ ᱤᱧ ᱴᱷᱮᱱ ᱠᱚ ᱫᱟᱹᱲ ᱤᱫᱤᱭᱟ᱾ ᱚᱠᱚᱨ ᱛᱮ ᱫᱮᱱ ᱮᱢᱚᱜ ᱢᱮ᱾ ᱱᱤᱭᱟᱹ ᱪᱤᱡᱽ ᱦᱮᱱᱟᱜ ᱛᱟᱢᱟ ᱟᱢ ᱴᱷᱮᱱ᱾ ᱟᱫᱚ ᱤᱧ ᱦᱚᱸ ᱪᱮᱫ ᱤᱧ ᱢᱮᱱᱟ? ᱦᱟᱹᱨ ᱵᱟᱹᱱᱩᱜ ᱛᱟᱭᱟ᱾ ᱮᱢᱟᱣᱟᱫᱮᱭᱟᱹᱧ, ᱚᱱᱟ ᱫᱚᱭ ᱤᱫᱤ ᱠᱮᱫᱟ, ᱫᱚᱭ ᱟᱸᱜᱮᱱ ᱠᱮᱫᱟ᱾ ᱟᱭᱟᱜ ᱦᱩᱭᱮᱱ᱾ ᱢᱟ ᱟᱢ ᱫᱚ ᱥᱮᱸᱫᱽᱨᱟ ᱵᱟᱲᱟᱭ ᱢᱮ᱾ ᱟᱪᱪᱷᱟ, ᱢᱩᱪᱟᱹᱫ ᱪᱮᱫ ᱮᱢ ᱢᱮᱛᱟ ᱥᱚᱢᱟᱡᱽ ᱨᱮᱱ ᱠᱚᱲᱟ ᱠᱚ, ᱪᱮᱫ ᱠᱚᱢ ᱥᱟᱸᱫᱮᱥ ᱮᱢᱟ ᱠᱚᱣᱟ? ᱪᱮᱫ ᱥᱚᱢᱟᱡᱽ ᱨᱮᱱ ᱠᱚᱲᱟᱧ ᱢᱮᱛᱟ ᱠᱚᱣᱟ, ᱦᱚᱲ ᱦᱚᱯᱚᱱ ᱠᱟᱱᱟ ᱵᱚᱱ, ᱟᱜ ᱟᱹᱯᱟᱹᱲᱤ ᱵᱮᱱᱟᱣ ᱡᱚᱝᱟᱜ ᱯᱮ, ᱦᱟᱹᱛᱭᱟᱹᱨ ᱫᱚᱦᱚᱭᱟᱵᱚᱱ ᱟᱨ ᱵᱚᱱ ᱞᱟᱹᱲᱦᱟᱹᱭᱟ᱾ ᱪᱮᱫ ᱞᱮᱠᱟ ᱵᱚᱱ ᱞᱟᱹᱲᱦᱟᱹᱭᱟ? ᱚᱛ ᱞᱮᱠᱟ ᱵᱚᱱ ᱞᱟᱹᱲᱦᱟᱹᱭᱟ᱾ ᱡᱚᱵ ᱱᱤᱛᱚᱜ ᱚᱛ ᱵᱚᱱ ᱵᱟᱧᱪᱟᱣᱟ᱾ ᱚᱛ ᱵᱚᱱ ᱵᱟᱧᱪᱟᱣᱟ᱾ ᱟᱨ ᱵᱚᱱ ᱟᱹᱜᱩᱭᱟ᱾ ᱟᱹᱰᱤ ᱥᱟᱨᱦᱟᱣ᱾ ᱟᱨ ᱢᱤᱫ ᱵᱟᱨ ᱠᱟᱛᱷᱟ ᱱᱚᱛᱮᱧ ᱠᱩᱞᱤ ᱠᱚᱣᱟ ᱦᱟᱸᱜ, ᱱᱤᱛᱚᱜ ᱠᱚᱲᱟ ᱠᱚ᱾ ᱠᱚᱲᱟ ᱠᱚ ᱫᱟᱹᱲ ᱪᱟᱵᱟ ᱠᱮᱜᱼᱟ᱾ ᱱᱤᱛᱚᱜ ᱠᱚᱲᱟ ᱠᱚ ᱛᱟᱦᱮᱸ ᱠᱟᱱᱟ, ᱱᱤᱛᱚᱜ ᱠᱚᱲᱟ ᱠᱚ ᱛᱟᱦᱮᱸ ᱠᱟᱱᱟ, ᱡᱚᱛᱚ ᱠᱚ ᱫᱟᱹᱲ ᱪᱟᱵᱟ ᱠᱮᱜᱼᱟ᱾ ᱪᱮᱫᱟᱜ ᱟᱜ ᱥᱟᱨ ᱟᱹᱯᱟᱹᱲᱤ ᱞᱟᱹᱜᱤᱫ ᱛᱮ ᱠᱩᱞᱤ ᱡᱟᱹᱨᱩᱲ ᱛᱟᱦᱮᱸ ᱠᱟᱱᱟ᱾ ᱡᱟᱦᱟᱸ ᱱᱤᱛᱚᱜ ᱵᱮᱵᱚᱥᱛᱷᱟ ᱪᱟᱞᱟᱜ ᱠᱟᱱ ᱛᱟᱵᱚᱱᱟ ᱟᱵᱚ ᱛᱟᱞᱟᱨᱮ, ᱡᱮ ᱢᱟᱹᱡᱷᱤ ᱚᱸᱰᱮ ᱢᱤᱫᱴᱮᱱ ᱢᱮᱱᱟᱭᱟ᱾ ᱱᱟᱠᱚ ᱚᱸᱰᱮ ᱠᱚ ᱡᱚᱢᱟᱣ ᱠᱟᱱᱟ, ᱟᱸᱡᱚᱢ ᱢᱮ ᱥᱮ᱾ ᱟᱹᱰᱤ ᱡᱟᱹᱨᱩᱨᱤ ᱜᱟᱞᱢᱟᱨᱟᱣ᱾ ᱵᱮᱵᱚᱥᱛᱷᱟ ᱫᱚ ᱥᱚᱥᱚᱱ ᱵᱮᱵᱚᱥᱛᱷᱟ ᱚᱠᱟ ᱠᱟᱱᱟ ᱵᱟᱵᱟ? ᱪᱟᱞᱟᱜ ᱠᱟᱱ ᱛᱟᱵᱚᱱᱟ᱾ ᱚᱠᱟ ᱠᱟᱱᱟ ᱯᱮ? ᱥᱚᱥᱚᱱ ᱦᱮᱸ, ᱢᱤᱫ ᱟᱲᱮ, ᱢᱤᱫ ᱟᱲᱮ ᱱᱚᱛᱮ ᱠᱟᱛᱷᱟ᱾ ᱟᱨ ᱠᱮᱢᱨᱟ ᱦᱤᱡᱩᱜ ᱠᱟᱱᱟ, ᱠᱮᱢᱨᱟ᱾ ᱱᱟᱥᱮ ᱜᱟᱞᱢᱟᱨᱟᱣ ᱤᱧ ᱢᱮᱱᱫᱟ᱾ ᱱᱤᱛᱚᱜ ᱡᱩᱜᱽ ᱨᱮ ᱟᱵᱚ ᱥᱚᱢᱟᱡᱽ ᱨᱮ ᱟᱹᱰᱤ ᱠᱚᱢ ᱦᱚᱲ ᱴᱷᱮᱡ ᱜᱮ ᱟᱜ ᱟᱹᱯᱟᱹᱲᱤ ᱢᱮᱱᱟᱜᱼᱟ᱾ ᱦᱮᱸ, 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 ᱢᱮᱱᱟᱜᱼᱟ᱾ ᱟᱵᱚ ᱱᱚᱣᱟ ᱚᱠᱟ ᱞᱮᱠᱟᱛᱮ ᱵᱚᱱ ᱢᱮᱱᱟᱜᱼᱟ᱾ ᱪᱟᱞᱟᱣ ᱦᱚᱪᱚᱭᱟ? ᱟᱹᱰᱤ ᱠᱚᱢ ᱦᱚᱲ ᱴᱷᱮᱡ ᱜᱮ᱾ ᱠᱚᱢ ᱦᱚᱲ ᱴᱷᱮᱡ ᱜᱮ᱾ ᱟᱫᱚ ᱵᱟᱱᱟᱣ ᱫᱚᱨᱠᱟᱨ ᱥᱮ ᱵᱟᱝ? ᱪᱮᱫᱟᱜ ᱡᱮ ᱟᱵᱚ ᱧᱮᱞᱚᱜ ᱠᱟᱱᱟ ᱡᱟᱭᱜᱟ ᱡᱟᱭᱜᱟ ᱨᱮ ᱟᱵᱚ ᱵᱟᱹᱦᱩ ᱵᱤᱴᱤ ᱠᱚ ᱨᱮᱡ ᱦᱚᱪᱚᱜ ᱠᱟᱱᱟ, ᱚᱛ ᱦᱟᱥᱟ ᱵᱚᱱ ᱨᱮᱡ ᱦᱚᱪᱚᱜ ᱠᱟᱱᱟ᱾ ᱟᱫᱚ ᱡᱟᱦᱟᱸ ᱛᱤᱱᱟᱹᱜ ᱞᱟᱹᱲᱦᱟᱹᱭ ᱦᱩᱭᱩᱜ ᱠᱟᱱᱟ, ᱫᱤᱠᱩ ᱯᱩᱥᱤ ᱢᱟ ᱵᱟᱱᱫᱩᱠ ᱠᱚ ᱟᱹᱜᱩᱭᱟ, ᱟᱵᱚ ᱪᱮᱫ ᱵᱚᱱ ᱩᱰᱩᱠᱟ? ᱟᱵᱚ ᱨᱮᱱ ᱵᱚᱱ ᱩᱰᱩᱠᱟ, ᱵᱮᱱᱟᱣ ᱦᱚᱪᱚᱭ ᱦᱩᱭᱩᱜᱼᱟ᱾ ᱟᱢ ᱴᱷᱮᱱ ᱪᱮᱫ ᱜᱮ ᱵᱟᱹᱱᱩᱜ ᱛᱟᱢ, ᱪᱮᱫ ᱮᱢ ᱵᱮᱱᱟᱣ ᱛᱚ? ᱟᱫᱚ ᱛᱚ ᱠᱟᱢᱟᱨ ᱴᱷᱮᱱ ᱵᱚᱱ ᱵᱮᱱᱟᱣ ᱦᱚᱪᱚᱭᱟ ᱱᱤᱛᱚᱜ ᱫᱚ᱾ ᱟᱢ ᱢᱟ ᱵᱮᱱᱟᱣ ᱦᱚᱸ ᱵᱟᱢ ᱵᱟᱲᱟᱭ᱾ ᱤᱧ ᱢᱟᱧ ᱵᱟᱹᱧ ᱵᱟᱲᱟᱭᱟ, ᱠᱟᱢᱟᱨ ᱵᱮᱱᱟᱣ ᱦᱚᱪᱚᱭ ᱦᱩᱭᱩᱜᱼᱟ᱾ ᱞᱟᱦᱟᱛᱮ ᱡᱚ ᱟᱵᱚ ᱠᱚᱨᱮᱱ ᱦᱟᱸᱜ ᱤᱧ ᱞᱟᱹᱴᱩ ᱵᱟ ᱩᱢᱮᱨ ᱠᱚ ᱛᱟᱦᱮᱸ ᱠᱟᱱᱟ, ᱩᱱᱠᱩ ᱟᱠᱚ ᱠᱷᱩᱫ ᱛᱮᱠᱚ ᱵᱮᱱᱟᱣᱮᱫ ᱛᱟᱦᱮᱸᱫ᱾ ᱚᱱᱟ ᱜᱩᱰᱩ ᱛᱩᱧ ᱟᱹᱯᱟᱹᱲᱤ ᱠᱚ ᱵᱮᱱᱟᱣᱟ, ᱟᱨ ᱱᱚᱣᱟ ᱤᱭᱟᱹ ᱟᱪᱪᱷᱟ, ᱜᱩᱰᱩ ᱛᱩᱧ ᱟᱹᱯᱟᱹᱲᱤ ᱦᱚᱸ ᱵᱚᱛᱚᱨ ᱦᱚᱪᱚ ᱞᱮᱠᱟ ᱫᱚᱢ ᱵᱮᱱᱟᱣᱟ ᱥᱮ ᱵᱟᱝ? ᱚᱱᱟ ᱦᱩᱭᱩᱜᱼᱟ ᱱᱤᱛᱚᱜ ᱫᱚ ᱮᱱᱛᱮᱫ᱾ ᱟᱪᱪᱷᱟ, ᱢᱟᱹᱡᱷᱤ ᱵᱟᱵᱟ ᱠᱟᱱᱟᱭ ᱱᱤᱛ ᱫᱚ᱾ ᱟᱪᱪᱷᱟ, ᱚᱠᱟᱨᱮᱱ ᱠᱟᱱᱟᱢ? ᱛᱟᱨᱵᱤᱴᱷᱟᱹ᱾ ᱛᱟᱨᱵᱤᱴᱷᱟᱹ᱾ ᱟᱪᱪᱷᱟ, ᱱᱤᱛᱚᱜ ᱟᱵᱚ ᱥᱚᱢᱟᱡᱽ ᱛᱟᱞᱟᱨᱮ ᱟᱜ ᱯᱟᱹᱲᱤ ᱵᱟᱹᱱᱩᱜᱼᱟ, ᱱᱤᱭᱟᱹ ᱵᱟᱨᱮᱛᱮ ᱪᱮᱫ ᱢᱮᱱ ᱜᱮᱭᱟ? ᱚᱱᱮ ᱠᱚ ᱢᱮᱱᱟ, ᱱᱤᱛᱚᱜ ᱫᱚ ᱟᱜ ᱯᱟᱹᱲᱤ ᱵᱟᱹᱱᱩᱜ ᱞᱟᱜᱟᱫ ᱫᱚ ᱵᱮᱱᱟᱣ ᱦᱚᱪᱚᱭ ᱦᱩᱭᱩᱜᱼᱟ᱾ ᱵᱟᱢ ᱵᱮᱱᱟᱣ ᱞᱮᱠᱷᱟᱱ ᱫᱚ ᱪᱤᱠᱟᱹᱛᱮ? ᱚᱱᱮ ᱢᱮᱱ ᱜᱮᱞᱮ ᱜᱩᱰᱩ ᱯᱟᱹᱲᱤ ᱛᱩᱧ ᱞᱮᱠᱟ, ᱚᱱᱟ ᱵᱮᱱᱟᱣ ᱠᱟᱛᱮ ᱚᱱᱟ ᱯᱟᱹᱲᱤ ᱦᱟᱛ ᱨᱮ ᱦᱟᱹᱛᱭᱟᱹᱨ ᱫᱚ ᱱᱤᱡᱮᱨ ᱛᱮᱜᱮ ᱫᱚᱦᱚ ᱠᱟᱜ ᱦᱩᱭᱩᱜᱼᱟ᱾ ᱪᱮᱫᱟᱜ ᱡᱮ ᱞᱟᱦᱟᱛᱮ ᱧᱮᱞᱟ, ᱫᱤᱥᱟᱹᱭᱟᱹᱧ ᱵᱚᱞᱮ ᱚᱲᱟᱜ ᱚᱲᱟᱜ ᱛᱟᱦᱮᱸ ᱠᱟᱱᱟ ᱟᱜ ᱯᱟᱹᱲᱤ᱾ ᱱᱤᱛᱚᱜ ᱟᱵᱚ ᱚᱲᱟᱜ ᱨᱮᱜᱮ ᱯᱮ ᱯᱩᱱ ᱴᱷᱮᱡ, ᱢᱚᱬᱮ ᱦᱚᱲ ᱴᱷᱮᱱ ᱧᱟᱢᱟ, ᱡᱟᱫᱟ ᱦᱚᱲ ᱴᱷᱮᱱ ᱵᱟᱢ ᱧᱟᱢᱟ᱾ ᱪᱮᱫ ᱮᱢ ᱢᱮᱛᱟ ᱠᱚᱣᱟ, ᱪᱮᱫ ᱥᱟᱸᱫᱮᱥ? ᱚᱱᱠᱟ ᱠᱟᱱ ᱜᱮᱭᱟ᱾ ᱚᱱᱟ ᱛᱮᱫᱚ ᱟᱞᱮ ᱴᱷᱮᱱ ᱫᱚ ᱟᱹᱯᱟᱹᱲᱤ ᱠᱚᱫᱚ ᱡᱟ ᱥᱮᱸᱫᱽᱨᱟ ᱠᱚ ᱨᱮᱠᱚ ᱫᱟᱬᱟᱱ ᱠᱟᱱ ᱦᱚᱲ ᱴᱷᱮᱱ ᱫᱚ ᱱᱤᱛᱚᱜ ᱟᱹᱯᱟᱹᱲᱤ ᱫᱚ ᱢᱮᱱᱟᱜ ᱫᱚ ᱢᱮᱱᱟᱜ ᱜᱮᱭᱟ᱾ ᱟᱨ ᱰᱷᱮᱨ ᱚᱠᱚᱭ ᱦᱚᱲ ᱴᱷᱮᱱ ᱫᱚ ᱵᱟᱹᱱᱩᱜᱼᱟ, ᱮᱱᱦᱚᱸ ᱟᱫᱷᱟ ᱠᱷᱚᱡ ᱫᱚ ᱟᱫᱷᱟ ᱠᱚᱢᱟᱣ ᱧᱚᱜ ᱦᱚᱲ ᱴᱷᱮᱱ ᱜᱮ ᱢᱮᱱᱟᱜᱼᱟ᱾ ᱟᱹᱰᱤ ᱠᱚᱢ ᱦᱚᱲ ᱜᱮ, ᱞᱟᱹᱭᱟᱢ ᱠᱟᱱᱟ, ᱢᱟᱹᱡᱷᱤ ᱢᱚᱬᱮ ᱦᱚᱲ ᱴᱷᱮᱱ ᱜᱮ ᱵᱟᱝ ᱱᱚᱣᱟᱢ ᱧᱟᱢᱚᱜᱼᱟ᱾ ᱧᱟᱢᱚᱜᱼᱟ? ᱵᱟᱝ ᱧᱟᱢᱚᱜᱼᱟ᱾ ᱛᱚᱵᱮ ᱵᱚᱭᱦᱟ, ᱟᱢ ᱚᱠᱟᱨᱮᱱ? ᱫᱟᱨᱮ ᱵᱩᱴᱟᱹ ᱨᱮᱱ ᱜᱮ᱾ ᱫᱟᱨᱮ ᱵᱩᱴᱟᱹ ᱨᱮᱱ᱾ ᱟᱪᱪᱷᱟ, ᱱᱤᱭᱟᱹ ᱟᱜ ᱯᱟᱹᱲᱤ ᱟᱵᱚ ᱴᱷᱮᱱ ᱵᱟᱹᱱᱩᱜᱼᱟ, ᱱᱤᱭᱟᱹ ᱫᱚ ᱤᱧ ᱫᱚ ᱟᱵᱚᱣᱟᱜ ᱨᱟᱠᱪᱷᱟ ᱞᱟᱹᱜᱤᱫ ᱤᱧ ᱢᱮᱱᱫᱟ᱾ ᱥᱮ ᱱᱤᱭᱟᱹ ᱥᱟᱣᱟᱞ ᱤᱧ ᱠᱩᱞᱤ ᱠᱟᱱᱟ, ᱪᱮᱫᱟᱜ ᱵᱟᱹᱱᱩᱜᱼᱟ? ᱪᱮᱫᱟᱜ ᱟᱜᱼᱥᱟᱨ ᱟᱹᱯᱟᱹᱲᱤ ᱛᱩᱧ ᱵᱟᱵᱚᱱ ᱪᱮᱫ ᱮᱫᱟ? ᱟᱜᱼᱥᱟᱨ ᱟᱹᱯᱟᱹᱲᱤ ᱫᱚ ᱟᱵᱚᱣᱟᱜ ᱫᱚ ᱯᱨᱟᱠᱨᱤᱛᱤᱠ ᱠᱷᱚᱡ ᱢᱮᱱᱟᱜᱼᱟ, ᱡᱮ ᱥᱤᱫᱩ ᱠᱟᱹᱱᱦᱩ ᱛᱟᱹᱠᱤᱱ ᱠᱷᱚᱡ ᱵᱚᱱ ᱧᱮᱞ ᱟᱹᱜᱩ ᱠᱟᱜᱼᱟ᱾ ᱦᱮᱸ, ᱢᱮᱱᱟᱜ ᱜᱮᱭᱟ, ᱞᱮᱠᱤᱱ ᱱᱤᱛ ᱦᱚᱸ ᱯᱷᱤᱞᱦᱟᱞ ᱵᱟᱹᱱᱩᱜ ᱛᱟᱵᱚᱱᱟ, ᱟᱵᱚ ᱦᱚᱲ ᱴᱷᱮᱡ ᱜᱮ ᱵᱟᱹᱱᱩᱜᱼᱟ᱾ ᱟᱫᱚ ᱟᱵᱚ ᱢᱚᱛᱞᱚᱵ ᱥᱮᱫᱟᱭᱟᱜ ᱡᱤᱱᱤᱥ ᱟᱵᱚ ᱫᱷᱤᱨᱮ ᱫᱷᱤᱨᱮ ᱛᱮᱵᱚᱱ ᱦᱤᱲᱤᱧ ᱤᱫᱤᱭᱮᱫᱟ᱾ ᱚᱱᱟ ᱠᱟᱨᱚᱱ ᱛᱮ ᱟᱜᱼᱥᱟᱨ ᱯᱟᱹᱲᱤ ᱦᱚᱸᱵᱚᱱ ᱦᱤᱲᱤᱧ ᱟᱠᱟᱫᱼᱟ᱾ ᱡᱚᱵ ᱟᱵᱚ ᱚᱱᱠᱟ ᱞᱟᱹᱠᱛᱤ ᱯᱟᱲᱟᱣ ᱵᱚᱱᱟ ᱟᱨ ᱡᱚᱠᱷᱚᱱ ᱟᱵᱚ ᱴᱷᱮᱱ ᱵᱟᱝ ᱛᱟᱦᱮᱱᱚᱜᱼᱟ, ᱛᱚ ᱚᱱᱟ ᱚᱵᱚᱥᱛᱟ ᱨᱮ ᱟᱵᱚ ᱵᱚᱱ ᱵᱟᱰᱟᱭ ᱧᱟᱢᱟ ᱡᱮ ᱵᱚᱞᱮ ᱟᱜᱼᱥᱟᱨ ᱛᱟᱦᱮᱱ ᱠᱷᱟᱱ ᱱᱤᱛᱚᱜ ᱟᱵᱚ ᱛᱤᱱᱟᱹᱜ ᱵᱚᱞᱮ ᱫᱟᱲᱮ ᱵᱚᱱ, ᱰᱚᱵᱚᱞ ᱫᱟᱲᱮ ᱟᱵᱚ ᱴᱷᱮᱱ ᱛᱟᱦᱮᱸ ᱠᱚᱜᱼᱟ᱾ ᱟᱪᱪᱷᱟ, ᱱᱤᱛᱚᱜ ᱭᱟᱝ ᱠᱚᱲᱟ ᱠᱚ ᱯᱷᱩᱴᱵᱚᱞ ᱠᱚ ᱫᱟᱬᱟᱱᱟ, ᱞᱮᱠᱤᱱ ᱟᱜ ᱥᱟᱨ ᱯᱟᱹᱲᱤ ᱵᱟᱠᱚ ᱵᱮᱱᱟᱣᱟ, ᱚᱱᱟ ᱠᱚ ᱵᱟᱨᱮ ᱛᱮ ᱪᱮᱫ ᱮᱢ ᱢᱮᱱᱟ? ᱱᱩᱠᱩ ᱫᱚ ᱟᱠᱚᱣᱟᱜ ᱵᱷᱚᱵᱤᱥ ᱨᱮ ᱵᱚᱞᱮ ᱱᱤᱭᱟᱹ ᱫᱚ ᱦᱟᱹᱱᱤ ᱦᱩᱭ ᱫᱟᱲᱮᱭᱟᱜᱼᱟ ᱟᱠᱚ ᱪᱮᱛᱟᱱ ᱨᱮ᱾ ᱟᱜ ᱥᱟᱨ ᱫᱚ ᱞᱟᱹᱠᱛᱤ ᱠᱟᱱ ᱫᱚ ᱟᱵᱚ ᱞᱟᱹᱜᱤᱫ ᱫᱚ᱾ ᱦᱮᱸ, ᱡᱚᱦᱟᱨ ᱜᱮ ᱥᱟᱱᱟᱢ ᱠᱚ᱾ ᱟᱨ ᱱᱤᱭᱟᱹ ᱤᱧᱟᱹᱜ ᱯᱨᱚᱭᱟᱥ ᱪᱮᱫ ᱞᱮᱠᱟ ᱛᱟᱦᱮᱸᱱᱟ, ᱱᱤᱭᱟᱹ ᱢᱤᱫᱴᱮᱱ ᱡᱟᱜᱽᱨᱩᱛ ᱞᱮᱠᱟᱛᱮ ᱠᱟᱛᱷᱟᱧ ᱩᱴᱠᱟᱹᱣ ᱠᱮᱫᱟ᱾ ᱪᱮᱫᱟᱜ ᱟᱭᱢᱟ ᱡᱟᱭᱜᱟ ᱨᱮ, ᱟᱭᱢᱟ ᱟᱛᱳ ᱨᱮ ᱟᱜ ᱯᱟᱹᱲᱤ ᱵᱟᱹᱱᱩᱜ ᱛᱟᱵᱚᱱᱟ, ᱪᱮᱫᱟᱜ ᱟᱵᱚ ᱟᱹᱰᱤ ᱵᱚᱱ ᱠᱚᱪᱞᱚᱱ ᱦᱚᱪᱚᱜ ᱠᱟᱱᱟ, ᱟᱹᱰᱤ ᱟᱵᱚ ᱨᱤᱫ ᱦᱚᱪᱚᱜ ᱠᱟᱱᱟ᱾ ᱟᱨ ᱚᱱᱟ ᱞᱟᱹᱜᱤᱫ ᱛᱮ ᱚᱠᱟ ᱡᱚᱠᱷᱚᱡ ᱫᱚ ᱧᱮᱞ ᱫᱟ, ᱤᱧ ᱫᱟᱬᱟᱱ ᱠᱟᱱᱟ, ᱚᱠᱟ ᱚᱠᱟ ᱟᱛᱳ ᱨᱮᱫᱚ ᱟᱹᱰᱤ ᱟᱸᱴ ᱚᱛ ᱵᱟᱨᱮ ᱛᱮ ᱟᱹᱰᱤ ᱟᱸᱴ ᱡᱷᱟᱜᱽᱲᱟ ᱪᱟᱞᱟᱜ ᱠᱟᱱᱟ, ᱞᱮᱠᱤᱱ ᱩᱱᱠᱩ ᱫᱤᱠᱩ ᱪᱷᱟᱹᱛᱤᱠ ᱟᱜ ᱵᱟᱱᱫᱩᱠ ᱞᱟᱹᱭ ᱛᱮᱠᱚ ᱦᱤᱡᱩᱜᱼᱟ, ᱞᱮᱠᱤᱱ ᱟᱵᱚ ᱴᱷᱮᱱ ᱚᱱᱠᱟ ᱟᱜ ᱯᱟᱹᱲᱤ ᱜᱮ ᱵᱟᱹᱱᱩᱜᱼᱟ, ᱪᱤᱠᱟᱢ ᱫᱟᱨᱟᱢᱟ? ᱤᱧ ᱱᱤᱛᱚᱜ ᱱᱤᱭᱟᱹ ᱩᱫᱽᱫᱮᱥ ᱠᱟᱱᱟ, ᱪᱮᱫᱟᱜ ᱡᱮᱦᱮᱛᱩ ᱟᱵᱚᱣᱟᱜ ᱦᱚᱲᱟᱜ ᱨᱮ ᱟᱭᱢᱟ ᱞᱮᱠᱟᱱᱟᱜ ᱠᱟᱴᱷᱤᱭᱟᱨ ᱡᱤᱞᱟᱹ ᱨᱮ ᱭᱟ ᱯᱩᱨᱱᱤᱭᱟ ᱡᱤᱞᱟᱹ ᱨᱮ ᱢᱤᱫᱴᱮᱱ ᱞᱟᱹᱲᱦᱟᱹᱭ ᱪᱟᱞᱟᱜ ᱠᱟᱱᱟ, ᱪᱮᱫ ᱡᱟᱢᱤᱱ ᱵᱟᱵᱚᱫ ᱛᱮ᱾ ᱡᱟᱢᱤᱱ ᱵᱟᱵᱚᱫ ᱛᱮ ᱟᱵᱚ ᱦᱚᱲ ᱠᱚ ᱫᱩ ᱦᱚᱪᱚᱜ ᱠᱟᱱᱟ, ᱞᱮᱠᱤᱱ ᱟᱵᱚ ᱪᱮᱫ ᱡᱚᱵᱟᱵ ᱨᱮᱱᱟᱜ ᱪᱮᱫ ᱩᱯᱟᱹᱭ ᱵᱟᱹᱱᱩᱜ ᱛᱟᱵᱚᱱᱟ᱾ ᱚᱱᱟᱜᱮ ᱢᱤᱫᱴᱮᱱ ᱥᱟᱸᱫᱮᱥ ᱤᱧ ᱮᱢ ᱠᱮᱫᱟ ᱡᱮ ᱢᱟᱫᱽᱫᱷᱚᱢ ᱛᱮ, ᱪᱮᱫᱟᱜ ᱟᱵᱚ ᱥᱚᱢᱟᱡᱽ ᱨᱮᱱ ᱫᱚ ᱠᱚᱲᱟ ᱠᱚ, ᱠᱩᱲᱤ ᱠᱚ ᱥᱮ ᱟᱜ ᱯᱟᱹᱲᱤ ᱛᱩᱛᱩ ᱦᱚᱸᱠᱚ ᱵᱟᱰᱟᱭᱟ᱾ ᱟᱨ ᱚᱱᱠᱟ ᱥᱛᱷᱤᱛᱤ ᱦᱮᱡ ᱞᱮᱱᱠᱷᱟᱱ ᱫᱚ ᱟᱢ ᱴᱷᱮᱱ ᱪᱮᱫ ᱜᱮ ᱵᱟᱹᱱᱩᱜ ᱛᱟᱢᱟ, ᱪᱮᱫ ᱮᱢ ᱛᱩᱫᱟ? ᱵᱟᱫ ᱨᱮ ᱛᱷᱟᱭᱚᱭ ᱢᱮ ᱦᱟᱸᱜ, ᱫᱟᱹᱲ ᱟᱠᱚ ᱦᱟᱸᱜ, ᱪᱮᱫ ᱚᱠᱚᱭ ᱫᱤᱠᱩ ᱦᱟᱸᱜ, ᱜᱩᱱᱰᱟ ᱥᱚᱵ᱾ ᱟᱫᱚ ᱪᱮᱫ ᱮᱢ ᱪᱮᱠᱟᱭᱟ ᱩᱱ ᱡᱚᱠᱷᱮᱡ? ᱤᱧᱟᱹᱜ ᱯᱨᱚᱭᱟᱥ ᱛᱟᱦᱮᱱ ᱠᱟᱱᱟ, ᱡᱟᱦᱟᱸ ᱟᱵᱚ ᱡᱟᱜᱽᱨᱩᱠᱚᱜᱼᱟ ᱵᱚᱱ, ᱟᱵᱚ ᱵᱚᱱ ᱠᱮᱴᱮᱡᱚᱜᱼᱟ, ᱢᱚᱡᱽᱵᱩᱛ ᱵᱚᱱ ᱵᱮᱱᱟᱣᱟ᱾ ᱟᱨ ᱤᱧᱟᱹᱜ ᱯᱨᱚᱭᱟᱥ ᱪᱮᱫ ᱞᱮᱠᱟ ᱯᱮ ᱟᱹᱭᱠᱟᱹᱣ ᱠᱮᱫᱟ, ᱞᱟᱭᱤᱠ, ᱠᱚᱢᱮᱱᱴ ᱯᱮ ᱟᱨ ᱞᱟᱹᱭ ᱯᱮ ᱥᱟᱹᱨᱤ ᱠᱟᱛᱷᱟ᱾ ᱢᱟ ᱛᱚᱵᱮ ᱥᱟᱱᱟᱢ ᱠᱚ ᱡᱚᱦᱟᱨ᱾